ᱛᱟᱞᱮ ᱠᱟᱹᱧ ᱦᱟᱨᱟ ᱞᱮᱸᱡᱮᱨᱮᱱ᱾ ᱮ ᱛᱤᱧᱟᱝ ᱵᱚᱠᱟ ᱛᱤᱧᱟᱝ, ᱪᱮᱫᱟᱜ ᱤᱧᱟᱜ ᱠᱟᱛᱷᱟ ᱢᱟᱥᱮ ᱵᱟᱢ ᱵᱩᱡᱽ? ᱦᱚᱲᱢᱚ ᱨᱮᱭᱟᱜ ᱨᱩᱯ ᱧᱮᱞᱛᱮ ᱟᱞᱚᱢ ᱦᱩᱫᱤᱥ, ᱤᱧ ᱫᱚᱭᱤᱧ ᱠᱮᱪᱟ ᱜᱮ᱾ ᱥᱟᱜᱮᱱ ᱟᱠᱟᱱ ᱜᱷᱟᱥ ᱦᱚᱸᱧ ᱮᱱᱮ ᱯᱩᱴᱩᱨ ᱜᱮ, ᱛᱤᱧᱟᱝ ᱤᱧ ᱮᱱᱮ ᱯᱩᱴᱩᱨ ᱜᱮ᱾ ᱦᱮᱞᱳ ᱜᱟᱛᱮ ᱠᱚ, ᱛᱚᱵᱮ ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚᱵᱮ ᱵᱚᱱ ᱵᱟᱲᱟᱭ ᱞᱟᱹᱜᱤᱫ ᱱᱚᱣᱟ ᱵᱷᱤᱰᱤᱭᱳ ᱨᱮ ᱚᱠᱚᱭ ᱠᱚ ᱠᱟᱹᱢᱤ ᱟᱠᱟᱫ ᱛᱟᱵᱚᱱᱟ, ᱱᱤᱭᱟᱹ ᱵᱷᱤᱰᱤᱭᱳ ᱮᱱᱰ ᱦᱟᱹᱵᱤᱡ ᱧᱮᱞ ᱛᱟᱵᱚᱱ ᱯᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱮᱢ ᱟᱠᱟᱫ ᱛᱟᱵᱚᱱ ST star Ranjit ᱟᱨ ᱥᱚᱧᱡᱩ ᱢᱩᱨᱢᱩ, ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱮ ᱡᱟᱦᱟᱸᱭ ᱱᱚᱣᱟ ᱵᱷᱤᱰᱤᱭᱳ ᱨᱮ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ST star Ranjit, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱟᱹᱢᱤ ᱟᱠᱟᱫ ᱛᱟᱵᱚᱱ ST star Ranjit ᱟᱨ ᱯᱟᱢᱯᱟ ᱢᱩᱨᱢᱩ, ᱟᱨ ᱡᱟᱦᱟᱸᱭ ᱫᱚ ᱢᱤᱭᱩᱡᱤᱠ ᱨᱮᱠᱚᱨᱰᱤᱝ ᱟᱠᱟᱫ ᱛᱟᱵᱚᱱ ᱠᱮᱵᱤᱱ ᱦᱮᱢᱵᱨᱚᱢ ᱥᱴᱩᱰᱤᱭᱳ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱚᱨᱡᱩᱱ ᱴᱩᱰᱩ, ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟ ᱟᱠᱟᱫ ᱛᱟᱵᱚᱱ ST star Ranjit, ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱚᱠᱟ ᱛᱮᱭᱟᱝ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ST star Ranjit᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱟᱨ ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱵᱟᱝ ᱫᱚ ᱠᱟᱹᱯᱩᱨ ᱢᱩᱞᱤ, ᱵᱟᱝ ᱫᱚ ᱥᱩᱨᱩᱡᱽ ᱢᱩᱞᱤ, ᱟᱢ ᱜᱮ ᱪᱚ ᱵᱟᱦᱟ ᱢᱩᱞᱤ ᱠᱩᱥᱤᱭᱟᱢ ᱠᱟᱱ, ᱟᱢ ᱜᱮ ᱪᱚ ᱵᱟᱦᱟ ᱢᱩᱞᱤ ᱠᱩᱥᱤᱭᱟᱢ ᱠᱟᱱ᱾ ᱵᱟᱝ ᱫᱚ ᱢᱩᱨᱢᱩ ᱠᱚᱲᱟ, ᱵᱟᱝ ᱫᱚ ᱢᱟᱨᱰᱤ ᱠᱚᱲᱟ, ᱟᱢ ᱜᱮ ᱪᱚ ᱴᱩᱰᱩ ᱠᱚᱲᱟᱧ ᱠᱩᱥᱤᱭᱟᱢ ᱠᱟᱱ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱛᱚᱵᱮ ᱱᱚᱣᱟ ᱵᱷᱤᱰᱤᱭᱳ ᱚᱠᱟᱴᱟᱜ ᱤᱭᱩᱴᱩᱵᱽ ᱪᱮᱱᱮᱞ ᱠᱚ ᱞᱟᱹᱭ ᱛᱟᱵᱚᱱᱟ ᱵᱟᱲᱟᱭ ᱞᱟᱹᱜᱤᱫ ᱵᱚᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱨᱚᱥᱚᱱ ᱥᱤᱯᱟᱞᱤ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱰᱤᱜᱟᱱ, ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱚᱢᱮᱞ ᱢᱟᱨᱟᱱᱰᱤ, ᱟᱨ ᱡᱟᱦᱟᱸᱭ ᱫᱚ ᱱᱚᱣᱟ ᱵᱷᱤᱰᱤᱭᱳ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱥᱴᱤᱯᱷᱟᱱ ᱴᱩᱰᱩ ᱟᱨ ᱢᱚᱧᱡᱩ ᱢᱩᱨᱢᱩ, ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱥᱴᱤᱯᱷᱟᱱ ᱴᱩᱰᱩ ᱥᱴᱩᱰᱤᱭᱳ ᱫᱩᱢᱠᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱟᱠᱟᱫ ᱛᱟᱵᱚᱱ ᱚᱵᱷᱤᱡᱤᱛ ᱵᱚᱠᱟ ᱠᱚᱲᱟ, ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱠᱮᱢᱮᱨᱟᱢᱮᱱ ᱥᱮᱫ ᱞᱮᱠᱟ ᱯᱮ ᱧᱮᱞᱮ ᱠᱟᱱ ᱛᱟᱵᱚᱱ ᱵᱨᱟᱢᱫᱤ, ᱟᱨ ᱡᱟᱦᱟᱸᱭ ᱫᱚ ᱱᱚᱣᱟ ᱵᱷᱤᱰᱤᱭᱳ ᱮᱰᱤᱴ ᱟᱠᱟᱫ ᱛᱟᱵᱚᱱ ᱴᱟᱠᱨᱟ ᱴᱩᱠᱨᱟᱹ ᱠᱟᱛᱮ ᱰᱤᱜᱟᱱ, ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱟᱢ ᱜᱮ ᱴᱩᱰᱩ ᱠᱚᱲᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱯᱚᱢᱤ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱫᱮᱞᱟ ᱥᱟᱱᱟᱢ ᱠᱞᱤᱯ ᱵᱚᱱ ᱧᱮᱞ ᱠᱟᱜ ᱞᱮᱜᱮ᱾ ᱢᱟ ᱥᱚᱦᱚᱨ ᱵᱟᱡᱟᱨ ᱦᱤᱨᱳ ᱠᱚᱲᱟ, ᱥᱟᱹᱨᱤ ᱫᱩᱞᱟᱹᱲ ᱡᱟᱹᱱᱤᱡ ᱵᱟᱹᱱᱩᱜ ᱛᱟᱢᱟ᱾ ᱟᱵᱮ ᱫᱤᱱᱮᱢ ᱫᱩᱞᱟᱹᱲᱤᱧᱟ, ᱛᱟᱭᱱᱚᱢ ᱛᱮᱫᱚᱢ ᱰᱷᱤᱞᱟᱹᱣᱤᱧᱟ᱾ ᱨᱟᱨᱟᱜ ᱦᱩᱭᱩᱜ ᱛᱤᱧᱟᱹ ᱥᱟᱨᱟ ᱡᱤᱵᱚᱱ, ᱨᱟᱨᱟᱜ ᱦᱩᱭᱩᱜ ᱛᱤᱧᱟᱹ ᱥᱟᱨᱟ ᱜᱟᱛᱮ ᱠᱚ, ᱱᱚᱣᱟ ᱵᱷᱤᱰᱤᱭᱳ ᱨᱮ ᱡᱟᱦᱟᱸᱭ ᱫᱚ ᱥᱮᱨᱮᱧ ᱟᱠᱟᱫ ᱛᱟᱵᱚᱱ ᱯᱟᱣᱟᱨ ᱥᱴᱟᱨ ᱥᱩᱨᱮᱱᱫᱚᱨ ᱢᱚᱧᱡᱩ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱟᱹᱢᱤ ᱟᱠᱟᱫ ᱛᱟᱵᱚᱱ ᱯᱟᱣᱟᱨ ᱥᱴᱟᱨ ᱥᱩᱨᱮᱱᱫᱚᱨ ᱦᱮᱢᱵᱨᱚᱢ ᱟᱨ ᱴᱮᱱᱟ ᱦᱮᱢᱵᱨᱚᱢ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱵᱷᱳᱞᱟ ᱵᱷᱟᱭ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱩᱨᱮᱱᱫᱚᱨ ᱦᱮᱢᱵᱨᱚᱢ᱾ ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ ᱥᱟᱶᱛᱮ᱾ ᱟᱨ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱠᱨᱮᱥᱚᱱ ᱦᱮᱢᱵᱨᱚᱢ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱫᱤᱣᱟᱱᱟ ᱫᱤᱞ ᱜᱤᱫᱟᱹ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱮᱞ ᱛᱟᱵᱚᱱᱟ ᱥᱟᱦᱟ ᱦᱮᱢᱵᱨᱚᱢ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱛᱚᱵᱮ ᱞᱟᱦᱟ ᱥᱮᱱᱟᱝ ᱠᱞᱤᱯ ᱵᱚᱱ ᱧᱮᱞ ᱠᱟᱜ ᱞᱮᱜᱮ᱾ ᱟᱛᱳ ᱠᱩᱲᱤ ᱠᱤᱫᱤ ᱠᱤᱫᱤ, ᱟᱛᱳ ᱠᱚᱲᱟ ᱠᱷᱟᱫ ᱠᱷᱟᱫ, ᱜᱷᱟᱴ ᱵᱟᱡᱟᱨ ᱛᱟᱞᱟᱨᱮ ᱞᱩᱴᱤᱢ ᱵᱤᱸᱰᱩᱡ ᱢᱚᱪᱟᱢ ᱚᱛᱮ ᱤᱧ ᱧᱮᱞᱛᱮ ᱢᱤᱛᱟᱹᱧ ᱠᱟᱱᱟᱢ ᱠᱩᱲᱤ ᱢᱟᱭᱨᱟ, ᱢᱤᱛᱟᱹᱧ ᱠᱟᱱᱟᱢ ᱠᱩᱲᱤ ᱢᱟᱭᱨᱟ ᱜᱮᱭᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱮᱞᱤᱭᱟᱥ ᱢᱟᱨᱰᱤ ᱟᱨ ᱥᱚᱨᱛᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱟᱭᱤᱰ ᱞᱮᱠᱟᱭ ᱠᱟᱹᱢᱤ ᱟᱠᱟᱫ ᱛᱟᱵᱚᱱ ᱵᱩᱰᱤ ᱢᱟᱨᱟᱱᱰᱤ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱟᱲᱟᱝ ᱛᱮ ᱥᱟᱯᱲᱟᱣ ᱟᱠᱟᱫ ᱛᱟᱵᱚᱱ ᱥᱴᱤᱯᱷᱟᱱ ᱴᱩᱰᱩ ᱟᱨ ᱢᱚᱱᱤᱠᱟ ᱵᱮᱥᱨᱟ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱢᱚᱱᱤᱠᱟ ᱵᱮᱥᱨᱟ᱾ ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ ᱥᱟᱶᱛᱮ᱾ ᱟᱨ ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱱᱟᱭᱟᱱ ᱢᱟᱨᱟᱱᱰᱤ᱾ ᱟᱨ ᱡᱟᱦᱟᱸᱭ ᱫᱚ ᱱᱚᱣᱟ ᱵᱷᱤᱰᱤᱭᱳ ᱮᱰᱤᱴ ᱟᱠᱟᱫ ᱛᱟᱵᱚᱱ ᱱᱟᱭᱟᱱ ᱢᱟᱨᱟᱱᱰᱤ ᱮᱞᱤᱭᱟᱥ ᱢᱟᱨᱰᱤ ᱢᱮᱡᱤᱠ ᱮᱱᱰ ᱵᱷᱤᱰᱤᱭᱳ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ 81-82 ᱥᱟᱞ ᱨᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱤᱧᱟᱹᱜ ᱤᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱮᱞᱤᱭᱟᱥ ᱢᱟᱨᱰᱤ ᱢᱮᱡᱤᱠ ᱮᱱᱰ ᱵᱷᱤᱰᱤᱭᱳᱥ᱾ ᱛᱚᱵᱮ ᱜᱟᱛᱮ ᱠᱚ, ᱱᱚᱣᱟ ᱵᱷᱤᱰᱤᱭᱳ ᱱᱤᱛ ᱦᱟᱹᱵᱤᱡ ᱵᱟᱯᱮ ᱧᱮᱞ ᱟᱠᱟᱫ ᱛᱟᱵᱚᱱᱟ, ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱮ ᱢᱩᱪᱟᱹᱫ ᱨᱮ ᱡᱚᱦᱟᱨ᱾